ᱢᱤᱫ ᱦᱟᱴᱟᱜ ᱞᱤᱧ ᱜᱚᱫ ᱠᱮᱜᱼᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱟᱨ ᱱᱚᱣᱟ ᱫᱚ ᱱᱟᱦᱟᱜ ᱚᱲᱟᱜ ᱥᱮᱫ ᱵᱚ ᱥᱟᱯᱞᱟᱭᱮᱜᱼᱟ ᱵᱚ᱾ ᱠᱷᱟᱪ᱾ ᱟᱨ ᱱᱚᱜᱼᱚᱭ ᱯᱩᱨᱟᱹ ᱫᱟᱫᱟ ᱜᱚᱜ ᱠᱟᱛᱮ ᱤᱫᱤᱭᱮᱫ ᱛᱟᱵᱚᱱᱟᱭ᱾ ᱱᱚᱣᱟ ᱠᱚ ᱫᱷᱤᱨᱤ ᱫᱚ ᱯᱩᱨᱟᱹ ᱢᱮᱬᱦᱮᱫ ᱜᱮ᱾ ᱪᱮᱫ ᱢᱤᱫᱴᱟᱝ ᱜᱟᱱ ᱦᱚᱸ ᱵᱟᱠᱚ ᱤᱫᱤ ᱫᱟᱲᱮᱭᱟᱜ ᱫᱚ, ᱡᱟᱦᱟᱸ ᱛᱤᱱᱟᱹᱜ ᱜᱮᱠᱚ ᱦᱮᱡ ᱞᱮᱱᱟ ᱠᱚ ᱞᱟᱹᱭᱟ ᱠᱚ, ᱡᱚᱛᱚ ᱨᱩᱣᱟᱹ ᱦᱟᱹᱥᱩ ᱠᱟᱛᱮ ᱠᱚ ᱨᱩᱣᱟᱹᱲ ᱮᱱᱟ ᱠᱚ ᱵᱟᱥᱮ᱾ ᱱᱚᱰᱮᱱ ᱠᱤᱱ ᱵᱚᱸᱜᱟ ᱵᱩᱨᱩ ᱟᱹᱰᱤ ᱠᱤᱱ ᱠᱮᱴᱮᱡ ᱜᱮᱭᱟ ᱵᱟᱥᱮ᱾ ᱛᱚ ᱚᱠᱚᱭ ᱠᱚ ᱡᱩᱫᱤ ᱱᱚᱣᱟ ᱤᱧᱪᱚᱲᱟ ᱫᱚᱨᱠᱟᱨ ᱛᱟᱯᱮ ᱠᱷᱟᱱ ᱫᱚ ᱤᱧ ᱥᱟᱞᱟᱜ ᱠᱚᱱᱴᱟᱠᱴ ᱫᱚᱦᱚᱭ ᱛᱟᱵᱚᱱ ᱯᱮ, ᱢᱤᱫᱴᱟᱝ ᱵᱟᱨᱭᱟ ᱱᱤᱦᱟᱹᱛᱤᱧ ᱮᱢᱟ ᱯᱮᱭᱟ ᱟᱨᱤᱧ ᱡᱚᱢ ᱦᱚᱪᱚ᱾ ᱡᱚᱦᱟᱨ, ᱤᱧ ᱜᱮ ᱵᱤᱡᱩ ᱟᱨ ᱵᱤᱡᱩ ᱢᱟᱨᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢᱮᱫ ᱯᱮ ᱛᱟᱵᱚᱱᱟ᱾ ᱟᱨ ᱛᱚ ᱜᱟᱛᱮ ᱠᱚ, ᱛᱮᱦᱮᱧᱟᱜ ᱰᱮᱴ ᱦᱩᱭᱩᱜ ᱠᱟᱱᱟ 7/1/2026᱾ ᱟᱨ ᱪᱮᱫ ᱞᱮᱠᱟ ᱢᱮᱱᱟᱜ ᱟᱠᱟᱫ ᱯᱮᱭᱟ? ᱤᱧ ᱟᱥᱟᱭᱮᱫ ᱤᱧ ᱡᱷᱚᱛᱚ ᱜᱮ ᱯᱟᱞᱮ ᱱᱟᱭ ᱨᱮ ᱱᱟᱯᱟᱭ ᱨᱮ ᱢᱮᱱᱟᱜ ᱯᱮᱭᱟ, ᱟᱨ ᱱᱟᱭ ᱨᱮ ᱱᱟᱯᱟᱭ ᱨᱮᱜᱮ ᱛᱟᱦᱮᱱ ᱛᱟᱵᱚᱱ ᱯᱮ᱾ ᱤᱧ ᱦᱚᱸ ᱟᱹᱰᱤ ᱱᱟᱭ ᱨᱮ ᱱᱟᱯᱟᱭ ᱨᱮᱜᱮ ᱢᱤᱱᱟᱹᱧᱟ᱾ ᱟᱨ ᱤᱧ ᱢᱟ 5 ᱛᱟᱹᱨᱤᱠᱷ ᱨᱤᱧ ᱦᱮᱡ ᱟᱠᱟᱱᱟ ᱢᱟᱢᱚ ᱚᱲᱟᱜ, ᱟᱨ ᱟᱹᱣᱨᱤᱧ ᱪᱟᱞᱟᱜ ᱜᱮᱭᱟ᱾ ᱛᱮᱦᱮᱧ ᱦᱩᱭᱩᱜ ᱠᱟᱱᱟ 7 ᱛᱟᱹᱨᱤᱠᱷ᱾ ᱟᱨ ᱛᱮᱦᱮᱧ ᱫᱚ ᱱᱟᱦᱟᱜ ᱢᱤᱫᱴᱟᱝ ᱰᱩᱝᱨᱤ ᱞᱤᱧ ᱫᱮᱠᱷᱟᱣ ᱟᱯᱮᱭᱟ, ᱵᱩᱨᱩ᱾ ᱚᱱᱟ ᱫᱚ ᱱᱟᱦᱟᱜ ᱯᱩᱨᱟᱹ ᱢᱮᱬᱦᱮᱫ ᱰᱩᱝᱨᱤ ᱢᱮᱱᱛᱮ ᱠᱚ ᱢᱮᱛᱟᱜ ᱟᱠᱚ᱾ ᱟᱨ ᱚᱱᱟ ᱨᱮ ᱡᱟᱦᱟᱸ ᱛᱤᱱᱟᱹᱜ ᱜᱮ ᱫᱷᱤᱨᱤ ᱢᱮᱱᱟᱜᱼᱟ, ᱚᱱᱟ ᱫᱚ ᱯᱩᱨᱟᱹ ᱢᱮᱬᱦᱮᱫ ᱞᱮᱠᱟ ᱜᱮ ᱦᱟᱢᱟᱞᱟ᱾ ᱛᱚ ᱚᱱᱟ ᱵᱩᱨᱩ ᱜᱮ ᱱᱟᱦᱟᱜ ᱛᱮᱦᱮᱧ ᱫᱚᱞᱤᱧ ᱫᱮᱠᱷᱟᱣ ᱟᱯᱮᱭᱟ᱾ ᱟᱨ ᱚᱸᱰᱮ ᱜᱮ ᱱᱟᱦᱟᱜ ᱞᱤᱧ ᱪᱟᱞᱟᱜ ᱠᱟᱱᱟᱞᱤᱧ᱾ ᱟᱨ ᱱᱚᱛᱮ ᱨᱮ ᱫᱟᱫᱟ ᱦᱚᱲ ᱢᱮᱱᱟᱭᱟ ᱟᱨ ᱤᱧ᱾ ᱟᱨ ᱥᱮᱛᱟᱜ ᱥᱮᱛᱟᱜ ᱱᱟᱦᱟᱜ ᱚᱱᱟ ᱰᱩᱝᱨᱤ ᱥᱮᱫ ᱞᱤᱧ ᱪᱟᱞᱟᱜ ᱠᱟᱱᱟ᱾ ᱫᱮᱠᱷᱟᱣ ᱧᱚᱜ ᱟᱯᱮ ᱛᱟᱵᱚᱱᱤᱧ ᱢᱮᱬᱦᱮᱫ ᱫᱷᱤᱨᱤ ᱪᱮᱫ ᱞᱮᱠᱟ ᱢᱮᱱᱟᱜᱼᱟ ᱚᱸᱰᱮ᱾ ᱡᱟᱦᱟᱸ ᱛᱤᱱᱟᱹᱜ ᱜᱮ ᱫᱷᱤᱨᱤ ᱢᱮᱱᱟᱜᱼᱟ, ᱡᱷᱚᱛᱚ ᱢᱮᱬᱦᱮᱫ ᱞᱮᱠᱟ ᱜᱮ ᱦᱟᱢᱟᱞᱟ᱾ ᱟᱨ ᱠᱟᱞᱟᱨ ᱦᱚᱸ ᱠᱟᱹᱴᱤᱡ ᱮᱴᱟᱜ ᱜᱮᱭᱟ᱾ ᱛᱚ ᱚᱱᱟ ᱜᱮ ᱱᱟᱦᱟᱜ ᱤᱧ ᱫᱮᱠᱷᱟᱣ ᱟᱯᱮ ᱛᱟᱵᱚᱱᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱢᱮᱬᱦᱮᱫ ᱰᱩᱝᱨᱤ ᱪᱮᱫ ᱞᱮᱠᱟᱱᱟᱜ ᱟᱫᱚ ᱢᱮᱬᱦᱮᱫ ᱰᱩᱝᱨᱤ ᱠᱚ ᱢᱮᱛᱟᱜ ᱠᱟᱱᱟ ᱠᱚ, ᱥᱟᱹᱨᱤ ᱥᱮ ᱠᱷᱟᱹᱞᱤ, ᱡᱚᱛᱚᱣᱟᱜ ᱤᱧ ᱫᱮᱠᱷᱟᱣ ᱟᱯᱮᱭᱟ᱾ ᱟᱨ ᱱᱚᱣᱟ ᱢᱮᱬᱦᱮᱫ ᱰᱩᱝᱨᱤ ᱫᱚ ᱱᱟᱦᱟᱜ ᱯᱟᱲᱟᱣ ᱜᱚᱫᱚᱜ ᱛᱟᱵᱚᱱᱟ ᱚᱠᱟᱨᱮ? ᱠᱷᱩᱱᱴᱟ ᱵᱞᱚᱠ ᱯᱟᱲᱟᱜᱼᱟ᱾ ᱟᱯᱮᱭᱟᱜ ᱡᱤᱯᱤ ᱫᱚ ᱚᱠᱟᱨᱮ? ᱯᱚᱧᱪᱟᱭᱮᱛ ᱛᱟᱯᱮ ᱫᱚ? ᱯᱚᱧᱪᱟᱭᱮᱛ? ᱦᱚᱸ, ᱵᱳᱰ ᱯᱟᱛᱷᱨᱟ ᱥᱮ ᱥᱟᱱ ᱯᱟᱛᱷᱨᱟ? ᱦᱮᱸ, ᱯᱚᱧᱪᱟᱭᱮᱛ ᱫᱚ ᱱᱟᱦᱟᱜ ᱦᱩᱭᱩᱜ ᱠᱟᱱᱟ ᱯᱟᱛᱷᱨᱟ ᱟᱨ ᱟᱹᱛᱩ ᱫᱚ ᱱᱟᱦᱟᱜ ᱦᱩᱭᱩᱜ ᱠᱟᱱᱟ ᱵᱚᱦᱚᱲᱫᱟ ᱵᱟᱥᱮ᱾ ᱛᱚ ᱪᱚᱞᱚ ᱵᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱤᱧ ᱫᱮᱠᱷᱟᱣ ᱟᱯᱮ ᱠᱟᱱ ᱛᱟᱵᱚᱱᱟ ᱢᱮᱬᱦᱮᱫ ᱰᱩᱝᱨᱤ᱾ ᱵᱚᱭᱦᱟ ᱠᱚ, ᱱᱚᱜᱼᱚ ᱱᱚᱣᱟ ᱜᱮ ᱱᱟᱦᱟᱜ ᱢᱮᱬᱦᱮᱫ ᱰᱩᱝᱨᱤ ᱛᱟᱵᱚᱱ ᱫᱚ, ᱧᱮᱞ ᱫᱟᱲᱮᱭᱟᱜ ᱠᱟᱱ ᱛᱟᱵᱚᱱᱟ ᱯᱮ᱾ ᱟᱨ ᱦᱩᱰᱤᱧ ᱧᱚᱜ ᱜᱮᱭᱟ ᱱᱚᱣᱟ ᱰᱩᱝᱨᱤ ᱫᱚ, ᱢᱮᱬᱦᱮᱫ ᱰᱩᱝᱨᱤ᱾ ᱟᱨ ᱢᱤᱫᱴᱟᱝ ᱦᱟᱱᱛᱮ ᱨᱮ ᱢᱮᱱᱟᱜᱼᱟ ᱮᱫᱮᱞ ᱰᱩᱝᱨᱤ, ᱦᱮᱸ? ᱟᱨ ᱪᱮᱫ ᱰᱩᱝᱨᱤ ᱠᱚ ᱢᱮᱱᱟᱜᱼᱟ? ᱟᱨ ᱦᱟᱱᱮ ᱴᱩᱝᱠᱤ ᱵᱩᱨᱩ ᱧᱮᱞᱚᱜ ᱠᱟᱱᱟ ᱵᱟᱥᱮ? ᱚᱱᱟ ᱡᱟᱦᱟᱸ ᱯᱮ ᱧᱮᱞ ᱧᱟᱢᱮᱫ ᱛᱟᱵᱚᱱᱟ, ᱚᱱᱟ ᱫᱚ ᱴᱩᱝᱠᱤ ᱵᱩᱨᱩ᱾ ᱱᱚᱣᱟ ᱫᱚ ᱴᱩᱝᱠᱤ ᱵᱩᱨᱩ᱾ ᱱᱚᱣᱟ ᱞᱟᱛᱟᱨ ᱨᱮᱜᱮ ᱴᱩᱝᱠᱤ ᱣᱟᱴᱟᱨᱯᱷᱚᱞ᱾ ᱛᱚ ᱚᱸᱰᱮᱱᱟᱜ ᱵᱷᱤᱰᱤᱭᱳ ᱦᱚᱸ ᱤᱧ ᱵᱮᱱᱟᱣ ᱟᱠᱟᱫ ᱜᱮᱭᱟ᱾ ᱚᱠᱚᱭ ᱠᱚ ᱡᱩᱫᱤ ᱧᱮᱞ ᱥᱟᱱᱟᱭᱮᱫ ᱯᱮ ᱛᱟᱵᱚᱱᱟ ᱠᱷᱟᱱ, ᱰᱤᱥᱠᱨᱤᱯᱥᱚᱱ ᱨᱮ ᱞᱤᱝᱠ ᱱᱟᱦᱟᱜ ᱤᱧ ᱮᱢ ᱠᱟᱜ ᱠᱟᱱᱟ, ᱚᱸᱰᱮ ᱯᱮ ᱧᱮᱞ ᱫᱟᱲᱮᱭᱟᱜ ᱛᱟᱵᱚᱱᱟ᱾ ᱟᱨ ᱟᱹᱞᱤᱧ ᱢᱟ ᱱᱟᱦᱟᱜ ᱛᱮᱦᱮᱧ ᱦᱚᱸ ᱦᱟᱸᱜ ᱞᱤᱧ ᱫᱮᱠᱷᱟᱣ ᱟᱯᱮ ᱠᱟᱱ ᱛᱟᱵᱚᱱᱟ ᱢᱮᱬᱦᱮᱫ ᱰᱩᱝᱨᱤ ᱟᱨ ᱢᱮᱬᱦᱮᱫ ᱫᱷᱤᱨᱤ᱾ ᱯᱩᱨᱟᱹ ᱢᱮᱬᱦᱮᱫ ᱞᱮᱠᱟᱜᱮ ᱦᱟᱢᱟᱞᱟ᱾ ᱟᱨ ᱦᱟᱢᱟᱞ ᱢᱟ ᱱᱟᱦᱟᱜ ᱵᱟᱹᱞᱤᱧ ᱫᱮᱠᱷᱟᱣ ᱫᱟᱲᱮᱭᱟᱯᱮᱭᱟ, ᱚᱱᱟ ᱢᱟ ᱛᱩᱞ ᱞᱮᱱᱟᱝ ᱵᱩᱡᱷᱟᱹᱜᱼᱟ᱾ ᱥᱮ ᱢᱮᱥᱤᱱ ᱦᱚᱸ, ᱣᱮᱴ ᱢᱮᱥᱤᱱ ᱦᱚᱸ ᱟᱹᱞᱤᱧ ᱴᱷᱮᱱ ᱵᱟᱹᱪᱩᱜ ᱟᱹᱱᱤᱡ᱾ ᱚᱱᱟ ᱡᱩᱫᱤ ᱛᱟᱦᱮᱸ ᱞᱮᱱᱠᱷᱟᱱ ᱫᱚ ᱦᱩᱱᱟᱹᱝ ᱞᱤᱧ ᱫᱮᱠᱷᱟᱣ ᱟᱯᱮᱭᱟ᱾ ᱢᱤᱫᱴᱟᱝ ᱦᱩᱰᱤᱧ ᱦᱩᱰᱤᱧ ᱫᱷᱤᱨᱤ ᱞᱤᱧ ᱣᱮᱴ ᱜᱚᱫ ᱠᱟᱜᱼᱟ, ᱛᱤᱱᱟᱹᱝ ᱦᱩᱭᱩᱜ ᱠᱟᱱᱟ, ᱚᱱᱟ ᱠᱚ ᱱᱟᱦᱟᱜ ᱞᱤᱧ ᱫᱮᱠᱷᱟᱣ ᱟᱯᱮᱭᱟ᱾ ᱛᱚ ᱛᱩᱞ ᱠᱟᱛᱮ ᱜᱮ ᱱᱟᱦᱟᱜ ᱞᱤᱧ ᱫᱮᱠᱷᱟᱣ ᱟᱯᱮᱭᱟ᱾ ᱟᱨ ᱚᱠᱚᱭ ᱠᱚ ᱡᱩᱫᱤ ᱵᱟᱯᱮ ᱯᱟᱹᱛᱭᱟᱹᱜ ᱠᱟᱱᱟ ᱱᱟᱦᱟᱜ, ᱤᱧ ᱵᱟᱨᱭᱟ ᱯᱮᱭᱟ ᱜᱟᱱ ᱫᱷᱤᱨᱤ ᱤᱫᱤ ᱠᱟᱛᱮ ᱱᱟᱦᱟᱜ ᱚᱲᱟᱜ ᱤᱧ ᱪᱟᱞᱟᱜᱼᱟ᱾ ᱟᱨ ᱱᱚᱰᱮ ᱫᱚ ᱴᱷᱮᱥᱟᱨ ᱵᱩᱥᱩᱵ ᱠᱚ ᱟᱛᱟᱨᱟᱜ ᱛᱟᱦᱮᱱᱟ᱾ ᱵᱟᱨᱭᱟ ᱯᱮᱭᱟ ᱜᱟᱱ ᱫᱷᱤᱨᱤ ᱤᱫᱤ ᱠᱟᱛᱮ ᱱᱟᱦᱟᱜ ᱚᱲᱟᱜ ᱤᱧ ᱪᱟᱞᱟᱜᱼᱟ᱾ ᱛᱟᱨᱯᱚᱨᱮ ᱟᱞᱮ ᱚᱲᱟᱜ ᱨᱮ ᱣᱮᱴ ᱢᱮᱥᱤᱱ ᱢᱮᱱᱟᱜᱼᱟ, ᱚᱸᱰᱮ ᱣᱮᱴ ᱠᱟᱛᱮ ᱵᱚᱱ ᱧᱮᱞᱟ᱾ ᱱᱚᱨᱢᱟᱞ ᱫᱷᱤᱨᱤ ᱢᱤᱫᱴᱟᱝ ᱵᱚ ᱣᱮᱴᱟ ᱟᱨ ᱱᱚᱣᱟ ᱢᱮᱬᱦᱮᱫ ᱫᱷᱤᱨᱤ ᱨᱮᱱᱟᱜ ᱢᱤᱫᱴᱟᱝ ᱵᱚ ᱣᱮᱴᱟ᱾ ᱟᱨ ᱱᱤᱛᱚᱜ ᱵᱚ ᱵᱚᱞᱚᱭᱮᱱᱟ ᱦᱟᱸᱜ ᱱᱚᱜᱼᱚᱭ ᱢᱮᱬᱦᱮᱫ ᱰᱩᱝᱨᱤ᱾ ᱱᱚᱜᱼᱚ ᱠᱚᱨᱮ ᱱᱚᱜᱼᱚᱭ ᱡᱚᱛᱚ ᱢᱮᱬᱦᱮᱫ ᱜᱮ ᱱᱚᱜᱼᱚᱭ᱾ ᱱᱚᱣᱟ ᱠᱚ ᱡᱚᱛᱚ ᱢᱮᱬᱦᱮᱫ ᱜᱮ ᱱᱚᱜᱼᱚᱭ᱾ ᱧᱮᱞ ᱛᱟᱵᱚᱱ ᱯᱮ ᱠᱚᱞᱚᱨ ᱪᱮᱫ ᱞᱮᱠᱟ ᱧᱮᱞᱚᱜ ᱠᱟᱱᱟ᱾ ᱪᱮᱫ ᱯᱷᱤᱞᱴᱚᱨ ᱢᱤᱞᱴᱚᱨ ᱵᱟᱹᱧ ᱞᱟᱜᱟᱣ ᱟᱠᱟᱫᱼᱟ ᱱᱚᱜᱼᱚᱭ᱾ ᱯᱩᱨᱟᱹ ᱢᱮᱬᱦᱮᱫ ᱱᱚᱜᱼᱚᱭ᱾ ᱱᱚᱣᱟ ᱠᱚ ᱫᱷᱤᱨᱤ ᱫᱚ ᱯᱩᱨᱟᱹ ᱢᱮᱬᱦᱮᱫ ᱜᱮ᱾ ᱱᱤᱛᱚᱜ ᱯᱩᱨᱟᱹ ᱵᱷᱤᱛᱤᱨ ᱞᱤᱧ ᱵᱚᱞᱚᱭᱮᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱱᱚᱣᱟ ᱠᱚᱫᱚ ᱡᱷᱚᱛᱚ ᱢᱮᱬᱦᱮᱫ ᱠᱟᱱᱟ, ᱵᱟᱧᱪᱟ ᱵᱟᱝ ᱩᱰᱩᱠᱚᱜ ᱠᱟᱱᱟ᱾ ᱱᱚᱜᱼᱚᱭ ᱦᱟᱢᱟᱞ ᱠᱟᱱᱟ ᱱᱤᱨᱜᱷᱟᱹᱛᱤᱭᱟᱹ᱾ ᱯᱩᱨᱟᱹ ᱢᱟᱨᱟᱝ ᱢᱟᱨᱟᱝ ᱫᱷᱤᱨᱤ ᱢᱮᱱᱟᱜᱼᱟ, ᱯᱩᱨᱟᱹ ᱢᱮᱬᱦᱮᱫ᱾ ᱱᱚᱜᱼᱚ ᱱᱚᱣᱟ ᱠᱚᱨᱮ ᱱᱚᱜᱼᱚᱭ ᱚᱠᱟ ᱞᱮᱠᱟᱛᱮ ᱱᱚᱝᱠᱟ ᱛᱮ ᱛᱚᱯᱮ ᱧᱮᱞ ᱫᱟᱲᱮᱭᱟᱜ ᱠᱟᱱ ᱛᱟᱵᱚᱱᱟ ᱱᱚᱜᱼᱚᱭ ᱛᱤᱱᱟᱹᱝ ᱠᱚᱰᱨᱟ ᱪᱟᱹᱴᱤ ᱠᱟᱱᱟ ᱯᱩᱨᱟᱹ᱾ ᱱᱚᱣᱟ ᱫᱷᱤᱨᱤ ᱫᱚ ᱯᱩᱨᱟᱹ ᱢᱮᱬᱦᱮᱫ ᱜᱮ᱾ ᱟᱨ ᱱᱚᱣᱟ ᱫᱚ ᱢᱟᱲᱟᱝ ᱱᱚᱰᱮ ᱠᱚ ᱞᱟᱭᱮᱫ ᱛᱟᱦᱮᱱ, ᱦᱮᱸ? ᱢᱟᱲᱟᱝ ᱠᱚ ᱞᱟᱭᱮᱫ ᱛᱟᱦᱮᱸᱫ᱾ ᱵᱟᱠᱚ ᱞᱟ ᱫᱟᱲᱮᱭᱟᱜ ᱛᱚ? ᱵᱟᱠᱚ ᱞᱟ ᱫᱟᱲᱮᱭᱟᱜ᱾ ᱥᱟᱦᱮᱵᱽ ᱠᱚ ᱦᱮᱡ ᱠᱟᱛᱮ ᱱᱚᱣᱟ ᱫᱷᱤᱨᱤ ᱠᱚ ᱤᱫᱤ ᱠᱚ ᱪᱟᱦᱟᱣ ᱞᱮᱫᱼᱟ ᱠᱚ ᱵᱨᱤᱴᱤᱥ ᱡᱚᱠᱷᱟᱡ, ᱵᱨᱤᱴᱤᱥ ᱥᱟᱥᱚᱱ ᱡᱚᱠᱷᱟᱡ᱾ ᱛᱚ ᱟᱹᱰᱤᱜᱟᱱ ᱠᱚ ᱪᱟᱦᱟᱣ ᱞᱮᱫᱼᱟ ᱱᱚᱣᱟ ᱫᱷᱤᱨᱤ ᱤᱫᱤ ᱠᱟᱛᱮ, ᱟᱠᱚ ᱠᱤᱪᱷᱩ ᱜᱟᱱ ᱪᱤᱠᱟᱹ ᱠᱚ ᱵᱮᱱᱟᱣᱟ ᱢᱮᱱᱛᱮ ᱞᱮ ᱱᱚᱰᱮ ᱠᱷᱚᱱ ᱵᱟᱠᱚ ᱤᱫᱤ ᱫᱟᱲᱮᱭᱟᱫᱟ᱾ ᱱᱚᱰᱮᱱ ᱠᱤᱱ ᱵᱚᱸᱜᱟ ᱵᱩᱨᱩ ᱟᱹᱰᱤ ᱠᱤᱱ ᱠᱮᱴᱮᱡ ᱜᱮᱭᱟ ᱵᱟᱥᱮ? ᱚᱱᱟᱛᱮ ᱚᱠᱟ ᱞᱮᱠᱟᱛᱮ? ᱚᱱᱟᱛᱮ ᱪᱮᱫ ᱢᱤᱫᱴᱮᱱ ᱜᱟᱱ ᱦᱚᱸ ᱵᱟᱠᱚ ᱤᱫᱤ ᱫᱟᱲᱮᱭᱟᱜ ᱫᱚ, ᱡᱟᱦᱟᱸ ᱛᱤᱱᱟᱹᱜ ᱜᱮᱠᱚ ᱦᱮᱡ ᱞᱮᱱᱟ ᱠᱚ ᱞᱟᱹᱭᱟ ᱠᱚ, ᱡᱚᱛᱚ ᱨᱩᱣᱟᱹ ᱦᱟᱹᱥᱩ ᱠᱟᱛᱮ ᱠᱚ ᱨᱩᱣᱟᱹᱲ ᱮᱱᱟ ᱠᱚ ᱵᱟᱥᱮ? ᱟᱨ ᱱᱚᱜᱼᱚ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱢᱮᱬᱦᱮᱫ ᱜᱮ᱾ ᱱᱚᱜᱼᱚᱭ ᱯᱩᱨᱟᱹ ᱪᱟᱹᱴᱤ ᱜᱮ ᱵᱮᱱᱟᱣ ᱟᱠᱟᱱᱟ᱾ ᱱᱚᱣᱟ ᱠᱚ ᱯᱩᱨᱟᱹ ᱢᱮᱬᱦᱮᱫ ᱫᱷᱤᱨᱤ᱾ ᱡᱟᱦᱟᱸ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱪᱮᱫ ᱞᱮᱠᱟ ᱠᱮᱪᱟᱜ ᱟᱠᱟᱱᱟ᱾ ᱱᱚᱜᱼᱚᱭ ᱯᱩᱨᱟᱹ ᱪᱟᱨᱠᱩᱬᱤᱭᱟᱹ ᱜᱮᱭᱟ ᱱᱚᱣᱟ ᱫᱚ ᱯᱩᱨᱟᱹ᱾ ᱱᱚᱜᱼᱚᱭ ᱯᱩᱨᱟᱹ ᱢᱮᱬᱦᱮᱫ᱾ ᱯᱩᱨᱟᱹ ᱫᱷᱤᱨᱤ ᱯᱮᱨᱮᱡ ᱟᱠᱟᱱᱟ, ᱢᱮᱲᱦᱮᱫ ᱫᱷᱤᱨᱤ ᱜᱮ᱾ ᱟᱨ ᱱᱚᱣᱟ ᱰᱩᱝᱨᱤ ᱥᱟᱨᱟ ᱡᱮᱛᱠᱤ ᱫᱷᱤᱨᱤ ᱢᱮᱱᱟᱜᱼᱟ, ᱯᱩᱨᱟᱹ ᱡᱷᱚᱛᱚ ᱢᱮᱲᱦᱮᱫ ᱫᱷᱤᱨᱤ ᱜᱮ ᱱᱚᱣᱟ ᱠᱚᱫᱚ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱚᱜᱼᱚᱭ ᱱᱚᱣᱟ ᱠᱚᱨᱮ ᱜᱚᱴᱟ᱾ ᱟᱨ ᱚᱱᱟ ᱰᱩᱝᱨᱤ ᱫᱚ ᱛᱟᱦᱮᱸ ᱠᱟᱱᱟ ᱱᱚᱜᱼᱚᱭ ᱯᱩᱨᱟᱹ ᱢᱮᱲᱦᱮᱫ ᱰᱩᱝᱨᱤ ᱜᱮ ᱱᱚᱣᱟ ᱫᱚᱠᱚ ᱧᱩᱛᱩᱢ ᱟᱠᱟᱫᱼᱟ᱾ ᱟᱨ ᱫᱟᱨᱮ ᱠᱚᱦᱚᱸ ᱢᱮᱱᱟᱜ ᱜᱮᱭᱟ, ᱞᱮᱠᱤᱱ ᱡᱮᱛᱠᱤ ᱫᱷᱤᱨᱤ ᱢᱮᱱᱟᱜᱼᱟ, ᱚᱱᱟ ᱫᱚ ᱯᱩᱨᱟᱹ ᱱᱚᱜᱼᱚ ᱱᱚᱣᱟ ᱱᱚᱝᱠᱟ ᱞᱮᱠᱟᱱ ᱫᱷᱤᱨᱤ, ᱱᱚᱜᱼᱚᱭ ᱠᱟᱞᱟᱨ ᱯᱮ ᱧᱮᱞ ᱫᱟᱲᱮᱭᱟᱜ ᱠᱟᱱᱟ᱾ ᱟᱨ ᱟᱹᱰᱤ ᱥᱚᱠᱛᱚ ᱦᱟᱢᱟᱞᱟ᱾ ᱜᱟᱛᱮ ᱠᱚ, ᱢᱮᱲᱦᱮᱫ ᱰᱩᱝᱨᱤ ᱥᱮᱱ ᱠᱷᱚᱱ ᱫᱟᱬᱟ ᱵᱟᱲᱟ ᱠᱟᱛᱮ ᱨᱩᱣᱟᱹᱲ ᱦᱮᱡ ᱦᱩᱭᱱᱟ᱾ ᱟᱨ ᱱᱚᱜᱼᱚ ᱱᱚᱝᱠᱟ ᱱᱟᱜ ᱠᱟᱹᱴᱤᱡ ᱞᱤᱧ ᱡᱩᱨᱩᱜ ᱵᱟᱲᱟ ᱧᱚᱜ ᱠᱟᱱᱟ᱾ ᱟᱨ ᱱᱤᱛ ᱦᱚᱸ ᱨᱮᱭᱟᱲ ᱠᱟᱱ ᱜᱮᱭᱟ, 7:30 ᱜᱟᱱ ᱦᱩᱭᱮᱱ ᱨᱮᱦᱚᱸ ᱞᱤᱧ ᱡᱩᱨᱩᱜ ᱠᱟᱱᱟ, ᱨᱮᱭᱟᱲ ᱠᱟᱱᱟ ᱟᱹᱰᱤ ᱜᱟᱱ᱾ ᱟᱨ ᱢᱤᱫᱴᱟᱝ ᱡᱤᱱᱤᱥ ᱦᱚᱸ ᱱᱚᱛᱮ ᱨᱤᱧ ᱫᱮᱠᱷᱟᱣ ᱟᱯᱮ ᱠᱟᱱ ᱛᱟᱵᱚᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱤᱧᱪᱚᱲᱟ᱾ ᱟᱨ ᱢᱤᱫ ᱥᱚᱯᱛᱟᱦᱚ ᱜᱟᱱ ᱠᱷᱟᱱ ᱜᱮ ᱱᱟᱦᱟᱜ ᱱᱚᱣᱟ ᱦᱚᱸ ᱡᱚᱢ ᱜᱟᱱ ᱜᱚᱫᱚᱜᱼᱟ᱾ ᱱᱚᱜᱼᱚᱭ ᱱᱤᱨᱜᱷᱟᱹᱛᱤᱭᱟᱹ ᱡᱚ ᱠᱟᱱᱟ, ᱦᱟᱱᱮ ᱪᱚᱴ ᱠᱚ ᱥᱮᱱ ᱨᱮ ᱡᱚ ᱠᱟᱱᱟ ᱦᱟᱱᱛᱮ ᱨᱮ᱾ ᱚᱠᱚᱭ ᱠᱚ ᱡᱩᱫᱤ ᱱᱚᱣᱟ ᱤᱧᱪᱚᱲᱟ ᱫᱚᱨᱠᱟᱨ ᱛᱟᱯᱮ ᱠᱷᱟᱱ ᱫᱚ ᱤᱧ ᱥᱟᱞᱟᱜ ᱠᱚᱱᱴᱟᱠᱴ ᱫᱚᱦᱚᱭ ᱛᱟᱵᱚᱱ ᱯᱮ, ᱢᱤᱫᱴᱟᱝ ᱵᱟᱨᱭᱟ ᱱᱤᱦᱟᱹᱛᱤᱧ ᱮᱢᱟ ᱯᱮᱭᱟ ᱟᱨᱤᱧ ᱡᱚᱢ ᱦᱚᱪᱚ ᱯᱮ ᱛᱟᱵᱚᱱᱟ᱾ ᱥᱮ ᱪᱮᱫ ᱮᱢ ᱞᱟᱹᱭᱟ? ᱮᱢᱚᱜ ᱟᱢ ᱥᱮ ᱵᱟᱝ? ᱱᱩᱭ ᱜᱮ ᱱᱟᱜ ᱢᱟᱹᱞᱤᱠ ᱛᱟᱵᱚᱱ ᱫᱚ᱾ ᱱᱚᱜᱼᱚᱭ ᱟᱨ ᱥᱮᱬᱟ ᱞᱮᱱᱠᱷᱟᱱ ᱱᱟᱜ ᱤᱫᱤ ᱡᱚᱜ ᱦᱩᱭᱩᱜᱼᱟ, ᱠᱟᱹᱴᱤᱡ ᱡᱚᱢ ᱦᱩᱭᱩᱜᱼᱟ᱾ ᱯᱨᱚᱛᱮᱠ ᱵᱚᱨᱥᱚ ᱜᱮ ᱤᱫᱤ ᱦᱩᱭᱩᱜ ᱠᱟᱱᱟ ᱱᱚᱸᱰᱮ ᱠᱷᱚᱱ, ᱤᱫᱤ ᱠᱟᱛᱮ ᱡᱚᱢ ᱦᱩᱭᱩᱜ ᱠᱟᱱᱟ, ᱵᱷᱟᱨᱤ ᱴᱮᱥᱴ ᱵᱩᱡᱷᱟᱹᱜᱼᱟ᱾ ᱟᱨ ᱠᱷᱟᱱᱴᱟᱲ ᱫᱟᱨᱮ ᱫᱚ ᱛᱤᱱᱟᱹᱜ ᱴᱤ ᱜᱟᱱ ᱢᱮᱱᱟᱜᱼᱟ? ᱢᱤᱫᱴᱟᱝ, ᱵᱟᱨᱭᱟ, ᱯᱮᱭᱟ, ᱯᱚᱱᱭᱟ, ᱢᱚᱬᱮ ᱜᱚᱴᱟᱝ, ᱛᱩᱨᱩᱭ ᱜᱚᱴᱟᱝ ᱩᱛᱟᱹᱨ ᱢᱮᱱᱟᱜᱼᱟ᱾ ᱟᱹᱰᱤ ᱥᱚᱠᱛᱚ ᱤᱧᱪᱚᱲᱟ ᱟᱹᱠᱷᱨᱤᱧᱟᱠᱚ, ᱢᱤᱫᱴᱟᱝ 10 ᱴᱟᱠᱟ ᱠᱟᱛᱮ ᱥᱮ 20 ᱴᱟᱠᱟ ᱠᱟᱛᱮ ᱠᱚ ᱟᱹᱠᱷᱨᱤᱧᱟᱠᱚ᱾ ᱱᱤᱨᱜᱷᱟᱹᱛᱤᱭᱟᱹ ᱢᱤᱫ ᱴᱨᱚᱠ ᱜᱟᱱ ᱠᱚ ᱟᱹᱠᱷᱨᱤᱧ ᱜᱚᱫ ᱠᱟᱜᱼᱟ ᱱᱟᱦᱟᱜ ᱱᱤᱭᱟᱹ ᱫᱷᱟᱣ ᱦᱚᱸ᱾ ᱟᱨ ᱱᱚᱜᱼᱚᱭ ᱢᱤᱫᱴᱟᱝ ᱫᱟᱨᱮ, ᱟᱨ ᱦᱟᱱᱮ ᱦᱟᱱᱛᱮ ᱨᱮ ᱵᱟᱨᱭᱟ ᱫᱟᱨᱮ ᱢᱮᱱᱟᱜᱼᱟ, ᱚᱱᱮ ᱚᱸᱰᱮ ᱢᱤᱫᱴᱟᱝ, ᱦᱟᱱᱮ ᱦᱟᱸᱰᱮ ᱢᱤᱫᱴᱟᱝ, ᱟᱨ ᱦᱟᱱᱟ ᱵᱷᱤᱛᱤᱨ ᱨᱮ ᱢᱤᱫᱴᱟᱝ ᱢᱮᱱᱟᱜᱼᱟ᱾ ᱟᱨᱦᱚᱸ ᱢᱟᱢᱚ ᱚᱲᱟᱜ ᱨᱮ ᱪᱮᱫ ᱠᱚᱪᱚ ᱱᱟᱦᱟᱜ ᱢᱮᱱᱟᱜᱼᱟ, ᱫᱮᱠᱷᱟᱣ ᱟᱯᱮᱭᱟᱹᱧ ᱵᱷᱤᱰᱤᱭᱳ ᱠᱷᱚᱱ᱾ ᱚᱠᱟ ᱥᱮᱫ ᱟᱞᱚᱯᱮ ᱚᱠᱟ ᱥᱮᱫ ᱫᱚ ᱛᱟᱵᱚᱱᱟ᱾ ᱟᱨ ᱱᱚᱜᱼᱚᱭ ᱱᱚᱰᱮ ᱢᱟᱢᱚ ᱠᱟᱰᱟ ᱜᱟᱹᱰᱤ ᱵᱮᱱᱟᱣ ᱟᱠᱟᱫ, ᱧᱮᱞ ᱛᱟᱵᱚᱱ ᱯᱮ᱾ ᱱᱮᱛᱟᱨ ᱦᱚᱲ ᱢᱟ ᱴᱨᱟᱠᱴᱚᱨ ᱠᱚᱛᱮ ᱠᱚ ᱵᱩᱥᱩᱵ ᱠᱚᱠᱚ ᱟᱹᱜᱩᱭᱮᱫᱼᱟ, ᱦᱩᱲᱩ ᱠᱚᱠᱚ ᱟᱹᱜᱩᱭᱮᱫᱼᱟ, ᱟᱨ ᱢᱟᱢᱚ ᱫᱚ ᱱᱚᱜᱼᱚᱭ ᱠᱟᱰᱟ ᱜᱟᱹᱰᱤ ᱵᱮᱱᱟᱣ ᱟᱠᱟᱫᱼᱟᱭ, ᱟᱨ ᱦᱟᱱᱛᱮ ᱨᱮ ᱠᱟᱰᱟ ᱢᱮᱱᱟᱜ ᱠᱚ ᱛᱟᱠᱚᱣᱟ ᱢᱟᱢᱚ ᱛᱟᱠᱚ ᱨᱮᱱ ᱱᱤᱨᱜᱷᱟᱹᱛᱤᱭᱟᱹ᱾ ᱩᱱᱠᱩ ᱠᱟᱰᱟ ᱢᱮᱱᱟᱜ ᱠᱚᱣᱟ, ᱜᱮᱰᱮ ᱢᱮᱱᱟᱜ ᱠᱚᱣᱟ, ᱟᱨᱦᱚᱸ ᱱᱟᱜ ᱪᱮᱫ ᱠᱚᱪᱚ ᱢᱮᱱᱟᱜᱼᱟ, ᱚᱱᱟ ᱠᱚ ᱡᱚᱛᱚᱧ ᱫᱮᱠᱷᱟᱣ ᱟᱯᱮ ᱛᱟᱵᱚᱱᱟ, ᱢᱟᱢᱚ ᱚᱲᱟᱜ ᱨᱮ ᱪᱮᱫ ᱠᱚ ᱢᱮᱱᱟᱜᱼᱟ, ᱪᱮᱫ ᱠᱚ ᱵᱟᱝᱟ᱾ ᱛᱚ ᱵᱷᱤᱰᱤᱭᱳ ᱨᱮ ᱛᱟᱦᱮᱱ ᱛᱟᱵᱚᱱ ᱯᱮ᱾ ᱜᱟᱛᱮ ᱠᱚ, ᱟᱨ ᱢᱤᱫᱴᱟᱝ ᱡᱤᱱᱤᱥ ᱤᱧ ᱫᱮᱠᱷᱟᱣ ᱟᱯᱮ ᱠᱟᱱ ᱛᱟᱵᱚᱱᱟ᱾ ᱟᱨ ᱢᱟᱢᱚ ᱚᱲᱟᱜ ᱨᱮ ᱱᱚᱣᱟ ᱫᱚ ᱡᱚᱛᱚ ᱠᱷᱚᱱ ᱟᱹᱰᱤ ᱰᱷᱮᱨ ᱢᱮᱱᱟᱜᱼᱟ, ᱟᱹᱰᱤ ᱰᱷᱮᱨ ᱠᱳᱣᱟᱱᱴᱤᱴᱤ ᱨᱮ ᱢᱮᱱᱟᱜᱼᱟ᱾ ᱟᱨ ᱱᱚᱣᱟ ᱡᱩᱫᱤ ᱚᱠᱚᱭ ᱠᱚᱦᱚᱸ ᱫᱚᱨᱠᱟᱨ, ᱱᱚᱣᱟ ᱠᱚᱦᱚᱸ ᱠᱚ ᱮᱢᱚᱜ ᱜᱮᱭᱟ ᱠᱚ ᱢᱟᱢᱚ ᱛᱟᱠᱚ᱾ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱡᱚ ᱠᱟᱱᱟ, ᱯᱩᱨᱟᱹ ᱰᱟᱹᱨ ᱠᱚ ᱞᱤᱣᱤᱫ ᱩᱛᱟᱹᱨ ᱟᱠᱟᱱᱟ᱾ ᱱᱚᱜᱼᱚᱭ ᱱᱚᱣᱟ ᱫᱚ ᱦᱩᱭᱩᱜ ᱠᱟᱱᱟ ᱞᱤᱢᱵᱩ ᱠᱟᱱᱟ᱾ ᱱᱚᱜᱼᱚᱭ ᱯᱩᱨᱟᱹ ᱥᱩᱨ ᱠᱷᱚᱱᱤᱧ ᱫᱮᱠᱷᱟᱣ ᱟᱯᱮ ᱠᱟᱱ ᱛᱟᱵᱚᱱᱟ᱾ ᱢᱟᱱᱮ ᱱᱚᱣᱟ ᱰᱟᱹᱨ ᱯᱩᱨᱟᱹ ᱞᱤᱣᱤᱫ ᱠᱟᱛᱮ ᱯᱩᱨᱟᱹ ᱚᱛ ᱨᱮ ᱵᱷᱤᱲᱟᱹᱣ ᱠᱟᱱᱟ ᱱᱚᱜᱼᱚᱭ᱾ ᱟᱨ ᱢᱤᱫᱴᱟᱝ ᱥᱩᱢᱩᱝ ᱫᱟᱨᱮ ᱢᱟ ᱵᱟᱝᱟ, ᱯᱮᱭᱟ ᱯᱮᱭᱟ ᱫᱟᱨᱮ ᱢᱮᱱᱟᱜᱼᱟ᱾ ᱱᱚᱜᱼᱚ ᱱᱚᱰᱮ ᱢᱤᱫᱴᱟᱝ ᱯᱷᱮᱰᱟᱛ ᱢᱮᱱᱟᱜᱼᱟ, ᱱᱚᱰᱮ ᱵᱟᱨᱭᱟ ᱰᱟᱹᱨ ᱟᱠᱟᱱᱟ, ᱦᱟᱱᱛᱮ ᱢᱤᱫᱴᱟᱝ, ᱱᱚᱛᱮ ᱢᱤᱫᱴᱟᱝ᱾ ᱱᱚᱣᱟ ᱨᱮᱦᱚᱸ ᱚᱱᱠᱟ ᱜᱮ ᱡᱚ ᱟᱠᱟᱱᱟ, ᱱᱚᱣᱟ ᱰᱟᱹᱨ ᱨᱮᱦᱚᱸ᱾ ᱟᱨ ᱢᱤᱫᱴᱟᱝ ᱦᱩᱭᱩᱜ ᱠᱟᱱᱟ ᱱᱚᱜᱼᱚᱭ ᱱᱚᱰᱮ, ᱱᱚᱣᱟ ᱫᱚ ᱡᱚᱛᱚ ᱠᱷᱚᱱ ᱢᱟᱨᱟᱝ ᱫᱟᱨᱮ ᱠᱟᱱᱟ᱾ ᱟᱨ ᱱᱚᱣᱟ ᱨᱮᱜᱮ ᱡᱚᱛᱚ ᱠᱷᱚᱱ ᱰᱷᱮᱨ ᱡᱚ ᱫᱚ ᱢᱮᱱᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱯᱮᱨᱮᱡ ᱩᱛᱟᱹᱨ ᱟᱠᱟᱱᱟ᱾ ᱪᱚᱴ ᱨᱮ ᱛᱤᱱᱟᱹᱜ, ᱚᱛ ᱨᱮ ᱧᱩᱨ ᱟᱠᱟᱱᱟ ᱩᱱᱟᱹᱝ᱾ ᱞᱤᱢᱵᱩ ᱢᱟᱱᱮ ᱯᱩᱨᱟᱹ ᱟᱹᱰᱤ ᱰᱷᱮᱨ ᱞᱤᱢᱵᱩ ᱢᱮᱱᱟᱜᱼᱟ᱾ ᱱᱚᱜᱼᱚᱭ᱾ ᱱᱚᱜᱼᱚᱭ ᱪᱚᱴ ᱠᱚ ᱥᱮᱱ ᱦᱚᱸ ᱯᱩᱨᱟᱹ ᱥᱚᱠᱛᱚ ᱡᱚ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱹᱰᱤ ᱥᱚᱠᱛᱚ ᱞᱤᱢᱵᱩ ᱡᱚ ᱟᱠᱟᱱᱟ᱾ ᱱᱚᱣᱟ ᱢᱤᱫᱴᱟᱝ ᱫᱟᱨᱮ, ᱟᱨ ᱢᱤᱫᱴᱟᱝ ᱫᱟᱨᱮ ᱫᱚ ᱦᱩᱭᱱᱟ ᱱᱟᱰᱮ᱾ ᱱᱚᱰᱮ ᱠᱚ ᱴᱷᱮᱥᱚᱨ ᱞᱮᱜᱼᱟ ᱠᱚ ᱵᱩᱥᱩᱵ ᱛᱮ᱾ ᱱᱚᱣᱟ ᱫᱚ ᱵᱩᱥᱩᱵ ᱠᱚ ᱠᱟᱹᱴᱤᱡ ᱯᱟᱹᱥᱤᱨ ᱵᱟᱲᱟ ᱧᱚᱜ ᱟᱠᱟᱜᱼᱟ᱾ ᱟᱨ ᱱᱚᱣᱟ ᱫᱚ ᱫᱟᱱᱟᱝ ᱡᱚ ᱟᱠᱟᱱᱟ ᱱᱚᱜᱼᱚᱭ᱾ ᱱᱚᱣᱟ ᱨᱮᱦᱚᱸ ᱟᱹᱰᱤ ᱰᱷᱮᱨ ᱞᱤᱢᱵᱩ ᱡᱚ ᱟᱠᱟᱱᱟ ᱱᱚᱜᱼᱚᱭ᱾ ᱞᱤᱢᱵᱩ ᱤᱧ ᱫᱮᱠᱷᱟᱣ ᱟᱯᱮ ᱠᱟᱱ ᱛᱟᱵᱚᱱᱟ ᱱᱚᱣᱟ ᱯᱟᱦᱴᱟ ᱠᱷᱚᱱ᱾ ᱱᱚᱜᱼᱚᱭ ᱛᱤᱱ ᱵᱟᱵᱟᱨ ᱡᱚ ᱠᱟᱱᱟ ᱯᱮ ᱧᱮᱞ ᱫᱟᱲᱮᱭᱟᱜ ᱠᱟᱱᱟ᱾ ᱯᱩᱨᱟᱹ ᱰᱟᱹᱨ ᱠᱚ ᱞᱤᱰᱩᱨ ᱩᱛᱟᱹᱨ ᱟᱠᱟᱱᱟ᱾ ᱟᱨ ᱞᱤᱢᱵᱩ ᱡᱩᱫᱤ ᱚᱠᱚᱭ ᱠᱚ ᱫᱚᱨᱠᱟᱨ ᱠᱷᱟᱱ ᱫᱚ ᱞᱤᱢᱵᱩ ᱦᱚᱸᱧ ᱮᱢ ᱫᱟᱲᱮᱭᱟᱯᱮ ᱛᱟᱵᱚᱱᱟ᱾ ᱟᱯᱮ ᱠᱤᱱᱛᱩ ᱤᱧ ᱥᱟᱞᱟᱜ ᱡᱳᱜᱟᱡᱳᱜᱽ ᱫᱚᱨᱠᱟᱨ᱾ ᱟᱨ ᱱᱤᱛᱚᱜ ᱱᱟᱦᱟᱜ ᱱᱚᱛᱮ ᱨᱮ ᱟᱢᱚ ᱚᱲᱟᱜ ᱨᱮ ᱠᱟᱭᱨᱟ ᱦᱚᱸ ᱢᱮᱱᱟᱜᱼᱟ᱾ ᱠᱟᱭᱨᱟ ᱢᱤᱫᱴᱟᱝ ᱠᱟᱹᱱᱫᱷᱤ ᱵᱤᱞᱤ ᱠᱟᱱᱟ, ᱦᱚᱞᱟ ᱧᱮᱞ ᱞᱮᱜᱼᱟ ᱵᱤᱞᱤ ᱠᱟᱱᱟ ᱢᱮᱱᱛᱮ ᱦᱟᱱᱮ᱾ ᱟᱨ ᱚᱱᱟ ᱱᱟᱦᱟᱜ ᱛᱮᱦᱮᱧ ᱢᱟᱜᱮᱫ ᱛᱟᱹᱞᱤᱧᱟ᱾ ᱢᱟᱜᱽ ᱢᱮ᱾ ᱵᱷᱟᱭ ᱨᱮ, ᱦᱟᱫᱽ ᱦᱩᱫᱽ ᱞᱤᱧ ᱧᱩᱨ ᱜᱚᱫ ᱠᱟᱫᱟ᱾ ᱱᱚᱜᱼᱚᱭ ᱠᱟᱭᱨᱟ ᱧᱮᱞ ᱛᱟᱵᱚᱱ ᱯᱮ, ᱵᱤᱞᱤ ᱠᱟᱱᱟ᱾ ᱚᱱᱟ ᱯᱟᱦᱴᱟ ᱵᱤᱞᱤ ᱠᱟᱱᱟ, ᱦᱮᱸ? ᱱᱚᱜᱼᱚᱭ᱾ ᱠᱩᱴᱨᱤ ᱚᱠᱟᱭᱮᱱᱟ? ᱤᱧ ᱢᱟᱜᱮᱫ ᱛᱟᱞᱟᱝ᱾ ᱠᱷᱟᱪ᱾ ᱧᱮᱞ ᱠᱮᱫ ᱛᱟᱵᱚᱱᱟ ᱯᱮ, ᱠᱟᱭᱨᱟ ᱵᱤᱞᱤ ᱞᱤᱧ ᱢᱟᱜ ᱠᱮᱜᱼᱟ, ᱢᱤᱫᱴᱟᱝ ᱠᱟᱹᱱᱫᱤ ᱵᱤᱞᱤ ᱞᱮᱱ ᱛᱟᱦᱮᱸᱫ᱾ ᱟᱨ ᱱᱚᱜᱼᱚᱭ ᱯᱩᱨᱟᱹ ᱫᱟᱫᱟ ᱜᱚᱜ ᱠᱟᱛᱮ ᱤᱫᱤᱭᱮᱫ ᱛᱟᱵᱚᱱᱟᱭ᱾ ᱟᱨ ᱡᱟᱹᱢᱵᱤᱨ ᱫᱚ ᱱᱚᱜᱼᱚᱭ ᱱᱚᱰᱮ ᱱᱚᱜᱼᱚᱭ ᱯᱮᱭᱟ ᱢᱤᱫᱴᱷᱮᱱ ᱡᱚ ᱠᱟᱱᱟ, ᱧᱮᱞ ᱛᱟᱵᱚᱱ ᱯᱮ᱾ ᱟᱨ ᱡᱟᱹᱢᱵᱤᱨ ᱫᱚ ᱢᱟᱨᱟᱝ ᱢᱟᱨᱟᱝ ᱜᱮᱭᱟ, ᱟᱨ ᱦᱟᱱᱟ ᱞᱮᱢᱵᱩ ᱫᱚ ᱠᱟᱹᱴᱤᱡ ᱦᱩᱰᱤᱧ ᱦᱩᱰᱤᱧ ᱧᱚᱜ ᱜᱮᱭᱟ᱾ ᱯᱷᱟᱭᱱᱟᱞᱤ ᱜᱟᱛᱮ ᱠᱚ, ᱱᱤᱛᱚᱜᱟᱜ ᱴᱟᱭᱤᱢ ᱦᱩᱭᱩᱜ ᱠᱟᱱ ᱛᱟᱵᱚᱱᱟ 4ᱴᱟ, ᱟᱨ ᱛᱮᱦᱮᱧ ᱫᱚ ᱱᱟᱦᱟᱜ ᱢᱟᱢᱚ ᱚᱲᱟᱜ ᱠᱷᱚᱱ ᱵᱤᱫᱟᱹᱭ ᱵᱚ ᱦᱟᱛᱟᱣ ᱞᱟᱹᱜᱤᱫ᱾ ᱟᱨ ᱢᱟᱢᱚ ᱚᱲᱟᱜ ᱠᱷᱚᱱ ᱱᱟᱦᱟᱜ ᱠᱟᱹᱴᱤᱡ ᱤᱭᱟᱹ ᱠᱚᱵᱚ ᱤᱫᱤ ᱛᱚᱨᱟ ᱡᱚᱝ ᱞᱟᱹᱜᱤᱫ, ᱩᱢᱨᱤᱛ᱾ ᱟᱨ ᱱᱚᱱᱛᱮ ᱨᱮ ᱫᱟᱫᱟ ᱪᱷᱩᱴᱟᱹᱣ ᱟᱠᱟᱱ ᱛᱟᱵᱚᱱᱟ ᱩᱢᱨᱤᱛ ᱛᱤᱭᱳᱜ ᱱᱟᱦᱟᱜ ᱟᱹᱰᱤ ᱥᱚᱠᱛᱚ᱾ ᱟᱨ ᱱᱟᱦᱟᱜ ᱪᱮᱫ ᱠᱚ ᱱᱟᱦᱟᱜ ᱵᱚ ᱤᱫᱤ ᱛᱚᱨᱟᱭᱟ ᱱᱚᱣᱟ ᱠᱚᱨᱮ ᱱᱟᱦᱟᱜ᱾ ᱫᱟᱫᱟ ᱦᱚᱲ ᱪᱮᱫ ᱞᱮᱠᱟᱭ ᱛᱤᱭᱳᱜ ᱠᱮᱜᱼᱟ᱾ ᱟᱨ ᱞᱤᱢᱵᱩ ᱠᱚ ᱱᱟᱦᱟᱜ ᱠᱟᱹᱴᱤᱡ ᱵᱚ ᱤᱫᱤ ᱛᱚᱨᱟ ᱡᱟᱭᱜᱟ ᱵᱚ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱪᱮᱫ ᱠᱚᱧ ᱤᱫᱤᱭᱟ ᱪᱮᱫ ᱠᱚ ᱵᱟᱝᱟ ᱡᱚᱛᱚᱣᱟᱜ ᱤᱧ ᱫᱮᱠᱷᱟᱣ ᱟᱯᱮ ᱛᱟᱵᱚᱱᱟ᱾ ᱟᱨ ᱠᱷᱟᱱᱴᱟᱲ ᱢᱟᱯᱮ ᱧᱮᱞ ᱠᱮᱫ ᱛᱟᱵᱚᱱᱟ, ᱠᱷᱟᱱᱴᱟᱲ ᱢᱟ ᱟᱹᱣᱨᱤ ᱥᱮᱬᱟ ᱜᱟᱱᱚᱜᱼᱟ, ᱠᱟᱹᱴᱤᱡ ᱜᱮᱭᱟ᱾ ᱛᱚ ᱚᱱᱟ ᱥᱮᱬᱟ ᱞᱮᱱᱠᱷᱟᱱ ᱱᱟᱦᱟᱜ ᱵᱚ ᱟᱨ ᱫᱩᱥᱨᱟᱹ ᱵᱚ ᱦᱤᱡᱩᱜᱼᱟ ᱡᱟᱦᱟᱸ ᱛᱤᱥ ᱜᱮ ᱱᱟᱦᱟᱜ᱾ ᱟᱨ ᱥᱟᱠᱨᱟᱛ ᱯᱚᱨᱮ ᱱᱟᱦᱟᱜ ᱦᱮᱡ ᱠᱟᱛᱮ ᱵᱚ ᱤᱫᱤᱭᱟ ᱚᱱᱟ ᱫᱚ᱾ ᱱᱚᱜᱼᱚ ᱱᱚᱝᱠᱟ ᱯᱩᱨᱟᱹ ᱚᱛ ᱨᱮ ᱯᱩᱨᱟᱹ ᱪᱷᱤᱛᱤ ᱵᱤᱛᱤ ᱪᱟᱵᱟ ᱟᱠᱟᱫ ᱛᱟᱹᱞᱤᱧᱟᱭ᱾ ᱡᱩᱨᱤ ᱫᱚ ᱪᱮᱫᱟᱜ ᱮᱢ ᱩᱰᱩᱠᱮᱜᱼᱟ? ᱟᱞᱚᱢ ᱩᱰᱩᱠᱟ ᱛᱟᱦᱮᱱ᱾ ᱟᱨ ᱱᱚᱜᱼᱚ ᱱᱚᱝᱠᱟ ᱠᱷᱟᱹᱡᱟᱹᱲᱤ ᱵᱚᱥᱛᱟ ᱨᱮ ᱱᱟᱦᱟᱜ ᱮ ᱥᱟᱢᱵᱟᱣ ᱜᱚᱫ ᱤᱧ ᱠᱟᱱᱟ᱾ ᱦᱳᱭ᱾ ᱟᱫᱚ ᱡᱟᱦᱟᱸᱭ ᱱᱟᱦᱟᱜ ᱦᱤᱞᱤ ᱛᱟᱵᱚᱱ ᱱᱟᱦᱟᱜ, ᱩᱱᱤ ᱦᱤᱞᱤ ᱛᱟᱵᱚᱱ ᱢᱟ ᱱᱟᱦᱟᱜ, ᱩᱱᱤ ᱢᱟ ᱩᱴᱷᱟᱹᱣ ᱟᱠᱟᱱ ᱛᱮ ᱟᱡ ᱜᱮ ᱱᱟᱦᱟᱜ ᱱᱚᱜᱼᱚ ᱱᱚᱝᱠᱟ ᱠᱟᱹᱴᱤᱡ ᱥᱮᱵᱚᱠ ᱵᱟᱲᱟ ᱧᱚᱜ ᱤᱧ ᱠᱟᱱᱟ᱾ ᱢᱤᱫ ᱤᱭᱟᱹ ᱜᱟᱱ ᱱᱟᱦᱟᱜ ᱦᱩᱭ ᱜᱚᱫᱚᱜ ᱛᱟᱵᱚᱱᱟ, ᱢᱤᱫ ᱵᱚᱥᱛᱟ᱾ ᱟᱨ ᱱᱚᱛᱮ ᱨᱮ ᱫᱟᱹᱭ ᱟᱨ ᱫᱟᱫᱟ ᱯᱩᱨᱟᱹ ᱡᱳᱨᱥᱳᱨ ᱠᱤᱱ ᱪᱷᱩᱴᱟᱹᱣ ᱠᱟᱱᱟ ᱥᱟᱢᱵᱟᱣ, ᱩᱢᱨᱤᱛ ᱥᱟᱢᱵᱟᱣ᱾ ᱦᱳᱭ, ᱟᱨ ᱱᱚᱱᱛᱮ ᱨᱮᱫᱚ ᱦᱟᱛᱚᱢ ᱛᱟᱵᱚᱱ ᱯᱩᱨᱟᱹ ᱯᱚᱨᱤᱵᱟᱭ ᱜᱮᱫᱮᱜᱼᱟ, ᱫᱷᱤᱱᱟᱹᱝ ᱟᱹᱭᱩᱵ ᱵᱟᱠᱷᱨᱟ ᱱᱟᱦᱟᱜ ᱱᱚᱣᱟ ᱠᱚᱫᱚ ᱪᱚᱸᱫᱟᱜᱼᱟ᱾ ᱟᱨ ᱱᱚᱛᱮ ᱨᱮ ᱱᱚᱜᱼᱚᱭ ᱥᱟᱹᱨᱩᱭ ᱜᱮᱫᱮᱜᱼᱟ, ᱟᱨ ᱱᱚᱛᱮ ᱨᱮ ᱯᱷᱩᱞᱚ ᱠᱚᱵᱤ᱾ ᱟᱨ ᱦᱟᱛᱚᱢ ᱪᱮᱫ ᱠᱚ ᱱᱟᱦᱟᱜ ᱩᱛᱩᱭ ᱞᱟᱹᱜᱤᱫ? ᱵᱮᱸᱜᱟᱲ ᱠᱚ, ᱟᱨ ᱤᱱᱟᱹᱜ ᱜᱮ᱾ ᱟᱨ ᱢᱟᱢᱚ ᱫᱚ ᱦᱟᱸᱜ ᱪᱟᱞᱟᱣ ᱟᱠᱟᱱ ᱛᱟᱵᱚᱱᱟ ᱠᱟᱰᱟ ᱜᱩᱯᱤ᱾ ᱦᱮᱸ ᱛᱚ? ᱢᱟᱢᱚ ᱫᱚ ᱠᱟᱰᱟ ᱜᱩᱯᱤ ᱪᱟᱞᱟᱣ ᱟᱠᱟᱱ ᱛᱟᱵᱚᱱᱟ, ᱟᱹᱣᱨᱤ ᱠᱚ ᱦᱤᱡᱩᱜᱼᱟ᱾ ᱟᱨ ᱮᱱᱟᱧ ᱫᱮᱠᱷᱟᱣᱟᱫ ᱯᱮ ᱛᱟᱵᱚᱱ ᱛᱟᱦᱮᱸᱫ, ᱢᱟᱢᱚ ᱛᱟᱠᱚ ᱢᱟ ᱠᱟᱰᱟ ᱠᱚ ᱟᱹᱰᱤ ᱥᱚᱠᱛᱚ ᱠᱚ ᱫᱚᱦᱚ ᱟᱠᱟᱫ ᱠᱚᱣᱟ ᱠᱚ᱾ ᱟᱨ ᱠᱟᱰᱟ ᱫᱚ ᱱᱟᱦᱟᱜ ᱯᱩᱨᱟᱹ ᱡᱟᱹᱯᱩᱫ ᱫᱤᱱ ᱦᱚᱸᱠᱚ ᱜᱩᱯᱤ ᱠᱚᱣᱟ, ᱥᱤᱛᱩᱝ ᱫᱤᱱ ᱦᱚᱸᱠᱚ ᱜᱩᱯᱤ ᱠᱚᱣᱟ ᱠᱚ᱾ ᱟᱨ ᱱᱤᱛᱚᱜ ᱫᱚ ᱱᱟᱦᱟᱜ ᱛᱟᱵᱚ ᱡᱟᱹᱢᱵᱤᱨ ᱠᱟᱹᱴᱤᱡ ᱱᱟᱦᱟᱜ ᱵᱚ ᱛᱤᱭᱳᱜᱮᱜᱼᱟ᱾ ᱟᱨ ᱡᱟᱹᱢᱵᱤᱨ ᱫᱟᱨᱮ ᱫᱚ ᱱᱟᱦᱟᱜ ᱱᱚᱜᱼᱚᱭ ᱱᱚᱰᱮ, ᱟᱨ ᱞᱤᱢᱵᱩ ᱫᱟᱨᱮ ᱫᱚ ᱦᱟᱱᱮ ᱦᱟᱱᱛᱮ ᱨᱮ᱾ ᱯᱩᱨᱟᱹ ᱦᱟᱴᱟᱜ ᱠᱚ ᱥᱟᱵ ᱠᱟᱛᱮᱧ ᱦᱮᱡ ᱟᱠᱟᱱᱟ᱾ ᱱᱚᱰᱮ ᱡᱟᱹᱢᱵᱤᱨ ᱢᱮᱱᱟᱜᱼᱟ, ᱱᱚᱣᱟ ᱵᱷᱤᱛᱤᱨ ᱨᱮ ᱢᱮᱱᱟᱜᱼᱟ, ᱵᱟᱝ ᱧᱮᱞᱚᱜ ᱠᱟᱱᱟ᱾ ᱚᱠᱟ ᱚᱱᱟ ᱯᱮᱭᱟ ᱦᱟᱜ ᱮᱢ ᱛᱤᱭᱳᱜᱮᱜᱼᱟ? ᱯᱮᱭᱟ ᱦᱟᱜ ᱫᱚ ᱟᱞᱚᱢ ᱛᱤᱭᱳᱜᱟ᱾ ᱠᱩᱧ ᱥᱮᱫ ᱟᱞᱚᱢ ᱧᱩᱨ ᱦᱚᱪᱚᱭᱟ᱾ ᱚᱸᱰᱮ ᱜᱮ ᱢᱮᱱᱟᱜᱼᱟ᱾ ᱦᱟᱱᱮ, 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 ᱵᱟᱨᱭᱟ ᱧᱩᱨᱮᱱ ᱛᱟᱵᱚᱱᱟ, ᱦᱮᱸ᱾ ᱱᱚᱜᱼᱚᱭ ᱪᱮᱫ ᱮᱱᱟ ᱞᱟᱴᱷᱟ ᱮᱱᱟ᱾ ᱢᱚᱬᱮ ᱜᱚᱴᱟᱝ᱾ ᱟᱨ ᱱᱤᱛᱚᱜ ᱫᱚ ᱱᱟᱦᱟᱜ ᱞᱤᱢᱵᱩ ᱵᱟᱨᱭᱟ ᱯᱮᱭᱟ ᱱᱟᱦᱟᱜ ᱵᱚ ᱜᱚᱫ ᱡᱚᱜᱮᱜᱼᱟ ᱵᱚ᱾ ᱵᱟᱨᱭᱟ ᱯᱮᱭᱟ ᱫᱚ ᱵᱟᱝᱟ, ᱰᱷᱮᱨ ᱧᱚᱜ ᱜᱮ ᱱᱟᱦᱟᱜ ᱵᱚ ᱤᱫᱤᱭᱟ ᱵᱚ᱾ ᱟᱨ ᱦᱚᱨ ᱠᱚᱨᱮ ᱱᱟᱦᱟᱜ ᱚᱠᱚᱭ ᱠᱚ ᱱᱟᱦᱟᱜ ᱵᱚ ᱧᱟᱢ ᱠᱚᱣᱟ ᱡᱚᱴᱟᱣ ᱠᱚ ᱱᱟᱦᱟᱜ, ᱠᱟᱹᱲᱢᱤ ᱢᱤᱫᱴᱮᱱ ᱵᱟᱨᱭᱟ ᱵᱚ ᱮᱢ ᱵᱟᱲᱟ ᱧᱚᱜ ᱦᱚᱴᱚ ᱟᱠᱚᱣᱟ᱾ ᱡᱚᱢ ᱵᱩᱡᱷᱟᱹᱣ ᱞᱮᱠᱷᱟᱱ ᱱᱟᱦᱟᱜ ᱠᱚ ᱯᱟᱞᱮ ᱟᱨᱦᱚᱸ ᱠᱚ ᱞᱟᱹᱭᱟ, "ᱟᱨᱦᱚᱸ ᱮᱢᱟᱞᱮ ᱢᱮ" ᱢᱮᱱᱛᱮ᱾ ᱱᱚᱣᱟ ᱨᱮᱭᱟᱜ ᱞᱟᱝ ᱜᱚᱫ ᱢᱮ, ᱱᱚᱣᱟ ᱨᱮᱭᱟᱜ᱾ ᱱᱚᱜᱼᱚᱭ ᱛᱟᱵᱚᱱ, ᱱᱚᱣᱟ ᱫᱚ ᱡᱟᱹᱢᱵᱤᱨ ᱞᱤᱧ ᱜᱚᱫ ᱟᱠᱟᱫᱼᱟ, ᱟᱨ ᱱᱚᱣᱟ ᱫᱚ ᱱᱟᱦᱟᱜ ᱞᱤᱢᱵᱩ᱾ ᱵᱟᱞᱟᱝ ᱨᱩᱠᱩᱭᱟ, ᱨᱩᱠᱩᱣᱟᱜ ᱚᱱᱟ ᱯᱩᱨᱟᱹ ᱵᱤᱞᱤ ᱩᱛᱟᱹᱨᱚᱜ ᱛᱟᱵᱚᱱ᱾ ᱵᱟᱝ, ᱚᱸᱰᱮ ᱥᱤᱠᱤᱲ ᱢᱮᱱᱟᱜᱼᱟ ᱥᱮ? ᱚ, ᱥᱤᱠᱤᱲ ᱵᱟᱝ? ᱟᱫᱚ ᱪᱮᱫ ᱮ ᱵᱩᱡᱷᱟᱹᱣᱮᱫᱼᱟ? ᱟᱫᱚ ᱞᱤᱢᱵᱩ ᱠᱤᱥᱟᱹᱬ ᱠᱟᱱ ᱨᱮᱥᱮ ᱵᱩᱡᱷᱟᱹᱣᱟ? ᱦᱳᱭ, ᱦᱳᱭ, ᱟᱵᱚ ᱫᱚ ᱞᱤᱢᱵᱩ ᱪᱟᱥ ᱦᱚᱲ ᱵᱟᱝ ᱠᱟᱱᱟ ᱵᱚᱱ ᱥᱮ, ᱟᱵᱚ ᱫᱚ ᱡᱚᱢ ᱦᱚᱲ ᱠᱟᱱᱟ ᱵᱚᱱ᱾ ᱟᱨ ᱪᱟᱹᱥᱤ ᱫᱚ ᱱᱟᱦᱟᱜ ᱱᱩᱭ ᱠᱟᱱ ᱛᱟᱵᱚᱱᱟᱭ᱾ ᱟᱨ ᱫᱟᱨᱮ ᱠᱚ ᱢᱟᱧ ᱫᱮᱠᱷᱟᱣᱟᱫ ᱯᱮ ᱛᱟᱵᱚᱱ ᱛᱟᱦᱮᱸᱫ, ᱦᱟᱱᱮ ᱦᱟᱸᱰᱮ ᱢᱤᱫᱴᱟᱝ ᱫᱟᱨᱮ ᱢᱮᱱᱟᱜᱼᱟ, ᱚᱸᱰᱮ ᱦᱚᱸ ᱟᱹᱰᱤ ᱵᱟᱝ ᱴᱷᱤᱠ ᱡᱚ ᱠᱟᱱᱟ, ᱟᱹᱰᱤ ᱵᱟᱝ ᱴᱷᱤᱠ ᱢᱟᱱᱮ ᱫᱚ ᱟᱹᱰᱤ ᱰᱷᱮᱨ ᱡᱚ ᱠᱟᱱᱟ᱾ ᱟᱨ ᱢᱤᱫᱴᱟᱝ ᱫᱟᱨᱮ ᱦᱩᱭᱩᱜ ᱠᱟᱱᱟ ᱱᱚᱰᱮ, ᱱᱚᱣᱟ ᱦᱚᱸ ᱵᱟᱨᱭᱟ ᱰᱟᱹᱨ, ᱢᱟᱨᱟᱝ ᱢᱟᱨᱟᱝ ᱰᱟᱹᱨ ᱢᱮᱱᱟᱜ ᱛᱟᱭᱟ᱾ ᱟᱨ ᱱᱚᱰᱮᱱᱟᱜ ᱡᱚ ᱢᱟᱯᱮ ᱧᱮᱞ ᱞᱮᱫ ᱜᱮᱭᱟ ᱱᱚᱜᱼᱚᱭ᱾ ᱱᱚᱣᱟ ᱫᱟᱨᱮ ᱨᱮᱭᱟᱜ ᱵᱟᱨᱭᱟ ᱯᱮᱭᱟ ᱜᱟᱱ ᱵᱚ ᱤᱫᱤᱭᱟ, ᱦᱮᱸ᱾ ᱯᱮᱭᱟ, ᱯᱩᱱᱭᱟ, ᱢᱤᱫ ᱫᱷᱟᱣ ᱨᱮ ᱯᱩᱱᱭᱟᱧ ᱥᱟᱵ ᱟᱠᱟᱫᱼᱟ᱾ ᱱᱚᱣᱟ ᱫᱟᱨᱮ ᱨᱮᱭᱟᱜ, ᱡᱚᱛᱚ ᱫᱟᱨᱮ ᱨᱮᱭᱟᱜ ᱠᱟᱹᱴᱤᱡ ᱠᱟᱹᱴᱤᱡ ᱵᱚ ᱤᱫᱤ ᱧᱚᱜ ᱠᱟᱜᱼᱟ᱾ ᱱᱚᱜᱼᱚᱭ ᱱᱚᱰᱮ ᱦᱚᱸ ᱟᱹᱰᱤ ᱥᱚᱠᱛᱚ ᱡᱚ ᱠᱟᱱᱟ, ᱦᱟᱱᱟ ᱵᱷᱤᱛᱤᱨ ᱠᱚᱨᱮ ᱜᱚᱴᱟ ᱢᱮᱱᱟᱜᱼᱟ, ᱚᱱᱟ ᱠᱚᱨᱮ᱾ ᱦᱮᱸ᱾ ᱚᱠᱟ? ᱚ, ᱪᱟᱜᱟᱲᱟ ᱠᱟᱱᱟ ᱢᱤᱫᱴᱟᱝ᱾ ᱱᱚᱣᱟ 150 ᱜᱟᱹᱰᱤ ᱨᱮᱵᱚ ᱞᱟᱫᱮ ᱞᱮᱠᱷᱟᱡ᱾ ᱠᱩᱨᱤᱭᱟᱱ ᱢᱟᱥᱮ᱾ ᱭᱟᱱ ᱩᱱ ᱢᱟᱨᱟᱝ ᱟᱜ ᱰᱟᱹᱨ ᱪᱟᱜᱟᱲᱟ ᱠᱟᱱᱟ᱾ ᱟᱫᱚ ᱱᱚᱜᱼᱚᱭ᱾ ᱮ ᱵᱟᱯ ᱨᱮ᱾ ᱦᱟᱱᱟ ᱦᱟᱸᱰᱮ ᱪᱟᱜᱟᱲᱟ ᱠᱟᱱᱟ ᱯᱩᱨᱟᱹ ᱰᱟᱹᱨ᱾ ᱚᱱᱟ ᱫᱚ ᱡᱚ ᱛᱮᱜᱮ ᱪᱟᱜᱟᱲᱟ ᱠᱟᱱᱟ, ᱳᱵᱷᱟᱨᱞᱳᱰ ᱮᱱᱟ ᱚᱱᱟ ᱫᱚ, ᱵᱩᱡᱷᱟᱹᱣ? ᱚᱱᱟ ᱞᱳᱰ ᱠᱷᱚᱱ ᱦᱚᱸ ᱵᱟᱹᱲᱛᱤᱭᱮᱱᱟ ᱥᱮ᱾ ᱱᱚᱜᱼᱚᱭ ᱜᱚᱫ ᱦᱩᱭᱩᱜ ᱠᱟᱱᱟ᱾ ᱤᱱᱟᱹᱜ ᱜᱮᱞᱟᱝ ᱜᱚᱫᱟ᱾ ᱢᱮᱱ ᱠᱮᱜᱼᱟ᱾ ᱤᱱᱟᱹᱜ ᱜᱮ᱾ ᱯᱩᱨᱟᱹ ᱦᱟᱱᱮ, ᱦᱟᱱᱮ ᱵᱟᱨᱭᱟᱢ ᱱᱚᱥᱴᱚ ᱠᱮᱜᱼᱟ᱾ ᱯᱩᱨᱟᱹ ᱢᱤᱫ ᱦᱟᱴᱟᱜ ᱞᱤᱧ ᱜᱚᱫ ᱠᱮᱜᱼᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱟᱨ ᱱᱚᱣᱟ ᱫᱚ ᱱᱟᱦᱟᱜ ᱚᱲᱟᱜ ᱥᱮᱫ ᱵᱚ ᱥᱟᱯᱞᱟᱭᱮᱜᱼᱟ ᱵᱚ᱾ ᱱᱚᱜᱼᱚᱭ ᱯᱩᱨᱟᱹ ᱠᱩᱡᱩ ᱠᱩᱡᱩᱭ ᱛᱩᱞ ᱤᱫᱤᱭᱮᱜᱼᱟ ᱞᱮᱢᱵᱩ ᱪᱟᱹᱥᱤ᱾ ᱛᱚ ᱯᱷᱟᱭᱱᱟᱞᱤ ᱵᱚᱭᱦᱟ ᱠᱚ, ᱱᱚᱜᱼᱚ ᱱᱚᱝᱠᱟ ᱵᱚ ᱛᱚᱞ ᱨᱮᱰᱤ ᱵᱟᱲᱟ ᱠᱮᱫ ᱛᱟᱵᱚᱱᱟ ᱵᱚ ᱡᱚᱱᱛᱨᱚ ᱯᱷᱚᱱᱛᱨᱚ ᱠᱚ, ᱡᱤᱱᱤᱥ ᱠᱚ᱾ ᱱᱚᱜᱼᱚ ᱱᱚᱝᱠᱟ ᱵᱚ ᱛᱚᱞ ᱨᱮᱰᱤ ᱪᱟᱵᱟ ᱟᱠᱟᱜᱼᱟ ᱵᱚ᱾ ᱟᱨ ᱱᱤᱛᱚᱜ ᱱᱟᱦᱟᱜ ᱵᱚ ᱨᱮᱰᱤ ᱵᱟᱲᱟᱜ ᱠᱟᱱᱟ᱾ ᱨᱮᱰᱤ ᱵᱟᱲᱟ ᱞᱮᱱᱠᱷᱟᱱ ᱱᱟᱦᱟᱜ ᱵᱚ ᱢᱟᱢᱚ ᱚᱲᱟᱜ ᱠᱷᱚᱱ ᱱᱟᱦᱟᱜ ᱵᱤᱫᱟᱹᱭ ᱵᱚ ᱤᱫᱤᱭᱟ ᱛᱮᱦᱮᱧ ᱫᱚ᱾ ᱵᱚᱭᱦᱟ ᱠᱚ, ᱱᱤᱛᱚᱜ ᱫᱚ ᱚᱲᱟᱜ ᱤᱧ ᱥᱮᱴᱮᱨᱮᱱ ᱛᱟᱵᱚᱱᱟ᱾ ᱟᱨ ᱚᱲᱟᱜ ᱥᱮᱴᱮᱨ ᱥᱮᱴᱮᱨ ᱛᱮᱜᱮ 6:30ᱴᱟ ᱜᱟᱱ ᱦᱩᱭ ᱜᱚᱫ ᱮᱱᱟ᱾ ᱟᱨ ᱱᱚᱱᱛᱮ ᱨᱮ ᱤᱧ ᱟᱭᱳ ᱡᱩᱨᱩᱜ ᱠᱟᱱᱟ, ᱱᱚᱜᱼᱚ ᱱᱚᱛᱮ ᱨᱮ ᱱᱚᱜᱼᱚᱭ ᱯᱮ ᱧᱮᱞᱮᱫ ᱛᱟᱵᱚᱱᱟ, ᱡᱩᱞ ᱟᱠᱟᱫᱼᱟᱭ᱾ ᱟᱨ ᱵᱤᱥᱱᱩ ᱱᱚᱱᱛᱮ ᱨᱮ ᱫᱟᱬᱟ ᱵᱟᱲᱟᱜ ᱠᱟᱱᱟᱭ᱾ ᱟᱨ ᱱᱚᱱᱛᱮ ᱨᱮᱫᱚ ᱯᱤᱴᱷᱟᱹ ᱠᱚ ᱪᱚᱸᱫᱟ ᱟᱠᱟᱫ ᱛᱟᱵᱚᱱᱟ ᱠᱚ, ᱥᱮ ᱤᱭᱟᱹ ᱠᱮᱜᱼᱟ ᱯᱮ, ᱟᱬᱜᱚ ᱠᱮᱜᱼᱟ ᱯᱮ? ᱱᱚᱜᱼᱚᱭ ᱯᱤᱴᱷᱟᱹ ᱢᱟᱱᱮ ᱫᱚ ᱤᱭᱟᱹ ᱠᱚ ᱯᱤᱴᱷᱟᱹᱭᱮᱫ ᱛᱟᱦᱮᱸᱫ, ᱪᱮᱫ ᱠᱚ ᱞᱟᱹᱭᱟ, ᱠᱟᱭᱨᱟ᱾ ᱠᱟᱭᱨᱟ ᱠᱚ ᱯᱤᱴᱷᱟᱹᱭᱮᱫ ᱛᱟᱦᱮᱸᱫ᱾ ᱱᱚᱜᱼᱚᱭ ᱢᱤᱫᱴᱮᱱ ᱠᱚ ᱥᱟᱨᱮᱡ ᱟᱠᱟᱫᱼᱟ᱾ ᱟᱨ ᱢᱤᱫᱴᱮᱱ ᱞᱮ ᱡᱚᱢ ᱵᱟᱲᱟ ᱜᱚᱫ ᱠᱮᱜᱼᱟ᱾ ᱚᱱᱛᱮ ᱨᱮ ᱤᱧ ᱫᱟᱫᱟ ᱢᱮᱱᱟᱭᱟ, ᱤᱧ ᱦᱤᱞᱤ ᱢᱮᱱᱟᱭᱟ, ᱤᱧ ᱠᱷᱚᱱ ᱦᱩᱰᱤᱧ ᱢᱮᱱᱟᱭᱟ᱾ ᱱᱚᱰᱮ ᱯᱤᱴᱷᱟᱹ ᱠᱚ ᱪᱚᱸᱫᱟ ᱵᱟᱲᱟ ᱜᱚᱫ ᱠᱮᱜᱼᱟ ᱠᱚ᱾ ᱟᱨ ᱤᱧ ᱵᱟᱵᱟ ᱫᱚ ᱱᱟᱦᱟᱜ ᱮ ᱪᱟᱞᱟᱣᱮᱱ ᱛᱟᱵᱚᱱᱟ, ᱢᱤᱴᱤᱝ ᱮ ᱪᱟᱞᱟᱣᱮᱱ ᱛᱟᱵᱚᱱᱟ᱾ ᱡᱟᱱᱮᱯᱩᱲᱤ ᱢᱤᱴᱤᱝ ᱮ ᱪᱟᱞᱟᱣᱮᱱᱟ᱾ ᱩᱱᱤ ᱟᱡ ᱜᱚᱲᱚᱢᱮ ᱞᱟᱹᱭᱮᱜᱼᱟ᱾ ᱦᱮᱸ? ᱵᱚᱞ ᱮᱱᱮᱡ ᱠᱚ? ᱟᱪᱪᱷᱟ᱾ ᱟᱨ ᱱᱚᱰᱮ ᱞᱟᱭᱤᱴ ᱠᱚ ᱡᱩᱞ ᱟᱠᱟᱫ ᱛᱟᱵᱚᱱᱟ᱾ ᱟᱨ ᱞᱟᱭᱤᱴ ᱫᱚ ᱱᱟᱦᱟᱜ ᱱᱚᱣᱟ ᱠᱷᱟᱹᱛᱤᱨ ᱠᱚ ᱡᱩᱞ ᱟᱠᱟᱫᱼᱟ, ᱱᱚᱰᱮ ᱦᱚᱞᱟ ᱠᱚᱲᱟ ᱠᱚ ᱠᱟᱹᱴᱤᱡ ᱴᱟᱢᱟᱠ ᱠᱚ ᱚᱨ ᱵᱟᱲᱟ ᱧᱚᱜ ᱠᱮᱜᱼᱟ ᱠᱚ᱾ ᱟᱨ ᱤᱧ ᱢᱟ ᱵᱟᱹᱧ ᱛᱟᱦᱮᱸ ᱠᱟᱱᱟ, ᱡᱩᱫᱤᱧ ᱛᱟᱦᱮᱸ ᱠᱚᱜ ᱠᱷᱟᱱ ᱢᱟ ᱩᱱᱟᱹᱜ ᱤᱧ ᱫᱮᱠᱷᱟᱣ ᱟᱯᱮ ᱛᱟᱵᱚᱱᱟ᱾ ᱦᱩᱭ ᱜᱚᱫ ᱮᱱᱟ, ᱱᱤᱛᱚᱜᱟᱜ ᱴᱟᱭᱤᱢ ᱦᱩᱭᱱᱟ 9ᱴᱟ᱾ ᱟᱨ ᱪᱮᱫ ᱤᱧ ᱞᱟᱹᱭ ᱛᱟᱵᱚᱱᱟ, ᱱᱚᱣᱟ ᱵᱷᱤᱰᱤᱭᱳ ᱱᱚᱰᱮ ᱜᱮᱵᱚ ᱢᱩᱪᱟᱹᱫᱟ᱾ ᱚᱠᱚᱭ ᱠᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱪᱮᱱᱮᱞ ᱨᱮᱯᱮ ᱱᱟᱣᱟᱭ ᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱫᱚ ᱱᱚᱣᱟ ᱵᱞᱚᱜ ᱨᱮᱫᱚ ᱤᱱᱟᱹᱝ ᱜᱮ, ᱱᱮᱠᱥᱴ ᱵᱞᱚᱜ ᱨᱮᱵᱚᱱ ᱧᱟᱯᱟᱢᱟ᱾ ᱢᱩᱪᱟᱹᱫ ᱡᱚᱦᱟᱨ᱾